ᱵᱤᱥᱥᱚᱱᱟᱛᱷ ᱴᱩᱰᱩ ᱟᱨ ᱥᱟᱶᱛᱮᱱ ᱠᱚ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱛᱨᱤᱯᱩᱨᱟ ᱨᱮ ᱯᱨᱚᱥᱟᱫᱽ ᱯᱟᱱᱛᱷᱟ ᱟᱣᱛᱟ ᱨᱮ ᱢᱟᱛᱟ ᱥᱩᱱᱫᱚᱨᱤ ᱢᱚᱱᱫᱤᱨ ᱨᱮᱭᱟᱜ ᱩᱛᱱᱟᱹᱣ ᱟᱱᱟᱜ ᱠᱟᱹᱢᱤ ᱨᱮᱱᱟᱜ ᱮ ᱩᱰᱷᱟᱹᱣ ᱥᱟᱹᱜᱩᱱ ᱠᱮᱫᱟ᱾ ᱚᱨᱩᱱᱟᱪᱚᱞ ᱯᱨᱚᱫᱮᱥ ᱠᱷᱚᱱ ᱛᱮᱦᱮᱧ ᱜᱮ ᱦᱮᱞᱤᱠᱚᱯᱴᱟᱨ ᱛᱮ ᱩᱫᱚᱭᱯᱩᱨ ᱨᱮᱭᱟᱜ ᱯᱟᱞᱟᱛᱟᱱᱟ ᱛᱮᱭ ᱥᱮᱱ ᱥᱮᱴᱮᱨᱟ᱾ ᱚᱸᱰᱮ ᱯᱩᱡᱟᱹ ᱦᱚᱸᱭ ᱮᱢ ᱠᱮᱫᱟ᱾ ᱱᱚᱣᱟ ᱞᱟᱦᱟ ᱢᱟᱨᱟᱝ ᱢᱚᱱᱛᱨᱤ ᱫᱚ ᱚᱨᱩᱱᱟᱪᱚᱞ ᱯᱨᱚᱫᱮᱥ ᱨᱮᱭᱟᱜ ᱤᱴᱟᱱᱚᱜᱚᱨ ᱨᱮ 5000 ᱠᱟᱨᱳᱲ ᱴᱟᱠᱟ ᱵᱮᱥᱤ ᱜᱚᱱᱚᱝ ᱨᱮᱭᱟᱜ ᱩᱛᱱᱟᱹᱣ ᱟᱱᱟᱜ ᱯᱟᱱᱛᱷᱟ ᱨᱮᱭᱟᱜ ᱵᱩᱱᱤᱭᱟᱹᱫ ᱫᱷᱤᱨᱤᱭ ᱵᱤᱫ ᱥᱟᱹᱜᱩᱱ ᱟᱠᱟᱫᱟ᱾ ᱚᱱᱟ ᱢᱩᱫᱽᱨᱮ ᱦᱮᱱᱟᱜ ᱟᱠᱟᱫᱟ 3700 ᱠᱟᱨᱳᱲ ᱴᱟᱠᱟ ᱵᱮᱥᱤ ᱜᱚᱱᱚᱝ ᱨᱮᱭᱟᱜ ᱵᱟᱨᱭᱟ ᱥᱤᱨᱟᱹ ᱫᱟᱜ ᱵᱤᱡᱽᱞᱤ ᱯᱟᱱᱛᱷᱟ᱾ ᱱᱚᱣᱟ ᱪᱷᱟᱰᱟ ᱦᱚᱸ 1291 ᱠᱟᱨᱳᱲ ᱴᱟᱠᱟ ᱨᱮᱭᱟᱜ ᱡᱩᱫᱟᱹ ᱡᱩᱫᱟᱹ ᱯᱚᱨᱤᱠᱟᱴᱷᱟᱢᱳ ᱯᱟᱱᱛᱷᱟ᱾ ᱛᱮᱦᱮᱧ ᱠᱷᱚᱱ ᱫᱤᱥᱚᱢ ᱡᱟᱠᱟᱛ ᱨᱮ ᱯᱚᱱᱱᱚ ᱯᱚᱨᱤᱥᱮᱵᱟ ᱠᱚᱨᱟᱜ ᱟᱹᱨᱩ ᱯᱷᱮᱨᱟᱣ ᱥᱮ ᱯᱚᱨᱤᱵᱚᱨᱛᱤᱛᱚ ᱦᱟᱨ ᱠᱟᱹᱢᱤ ᱨᱮ ᱞᱟᱹᱜᱩᱭᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ, ᱱᱟᱣᱟᱱ ᱦᱟᱨ ᱛᱮ GST ᱠᱟᱹᱢᱤ ᱨᱮ ᱞᱟᱹᱜᱩ ᱥᱟᱶ ᱥᱟᱶᱛᱮ ᱛᱮᱦᱮᱧ GST ᱥᱟᱥᱨᱚᱭ ᱩᱛᱥᱚᱵ ᱦᱚᱸ ᱩᱰᱷᱟᱹᱣ ᱥᱟᱹᱜᱩᱱ ᱮᱱᱟ᱾ ᱦᱚᱞᱟᱱᱚᱜ ᱡᱟᱹᱛᱤ ᱩᱫᱽᱫᱮᱥᱥᱚ ᱛᱮ ᱵᱷᱟᱥᱚᱱ ᱨᱮ ᱱᱚᱣᱟ ᱥᱚᱫᱚᱨᱮ ᱢᱮᱱ ᱟᱠᱟᱫᱟ, ᱯᱚᱱᱱᱚ ᱯᱚᱨᱤᱥᱮᱵᱟ ᱠᱚᱨᱟᱜ ᱱᱟᱣᱟᱱ ᱦᱟᱨ ᱮᱠ ᱫᱮᱥ ᱮᱠ ᱠᱚᱨ ᱨᱮᱱᱟᱜ ᱠᱩᱠᱢᱩᱭ ᱥᱟᱹᱨᱤᱭᱟ᱾ ᱯᱚᱱᱚᱛ ᱜᱚᱢᱠᱮ ᱢᱟᱱᱚᱛᱟᱱ ᱥᱤᱵᱤ ᱟᱱᱚᱱᱫᱚ ᱵᱳᱥ ᱨᱟᱯᱟᱡᱽ ᱵᱟᱠᱷᱳᱞ ᱨᱮ ᱥᱚᱫᱮᱥᱤ ᱚᱵᱷᱤᱡᱟᱱ ᱨᱮᱱᱟᱜ ᱮ ᱩᱰᱷᱟᱹᱣ ᱥᱟᱹᱜᱩᱱ ᱠᱮᱫᱟ᱾ ᱨᱟᱯᱟᱡᱽ ᱵᱟᱠᱷᱳᱞ ᱨᱮ ᱤᱠᱷᱟᱹᱱ ᱜᱮ ᱥᱚᱫᱮᱥᱤ ᱡᱤᱱᱤᱥ ᱠᱤᱨᱤᱧ ᱟᱨ ᱵᱮᱣᱦᱟᱨ ᱠᱚᱨᱟᱣᱚᱜᱼᱟ ᱢᱮᱱᱛᱮ ᱦᱩᱠᱩᱢ ᱮ ᱮᱢ ᱟᱠᱟᱫᱟ᱾ ᱱᱚᱣᱟ ᱞᱟᱹᱜᱤᱫ ᱛᱮ ᱢᱤᱫᱴᱟᱝ ᱵᱤᱥᱮᱥ ᱱᱚᱡᱚᱨᱫᱟᱨᱤ ᱠᱚᱢᱤᱴᱤ ᱦᱚᱸ ᱵᱮᱨᱮᱫ ᱟᱠᱟᱱᱟ᱾ ᱯᱚᱱᱚᱛ ᱜᱚᱢᱠᱮ ᱫᱚ ᱥᱟᱱᱟᱢ ᱠᱚ ᱴᱷᱮᱱ ᱮ ᱱᱮᱦᱚᱨ ᱟᱠᱟᱫᱟ, ᱵᱷᱟᱨᱚᱛ ᱨᱮ ᱡᱟᱦᱟᱸ ᱠᱚ ᱛᱮᱭᱟᱨ ᱜᱟᱱᱚᱜᱼᱟ, ᱚᱱᱟ ᱫᱚ ᱵᱷᱟᱨᱚᱛ ᱨᱮᱜᱮ ᱛᱮᱭᱟᱨ ᱦᱩᱭᱩᱜᱼᱟ ᱟᱨ ᱠᱤᱨᱤᱧ ᱚᱠᱛᱮ ᱢᱮᱰ ᱤᱱ ᱤᱱᱰᱤᱭᱟ ᱡᱤᱱᱤᱥ ᱜᱮ ᱞᱟᱦᱟᱛᱮ ᱟᱹᱭᱫᱟᱹᱨ ᱮᱢ ᱦᱩᱭᱩᱜᱼᱟ᱾ ᱠᱮᱱᱫᱨᱤᱭᱚ ᱫᱩᱜ ᱫᱟᱨᱟᱢ ᱰᱤᱯᱟᱨᱴ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱢᱮᱱ ᱟᱠᱟᱫᱟᱭ, ᱵᱷᱟᱨᱚᱛ ᱨᱮᱱᱟᱜ ᱯᱨᱚᱛᱤᱨᱚᱠᱠᱷᱟ ᱩᱛᱯᱟᱫᱚᱱ 1,50,000 ᱠᱟᱨᱳᱲ ᱴᱟᱠᱟ ᱨᱮ ᱥᱮᱴᱮᱨ ᱟᱠᱟᱱᱟ᱾ ᱫᱩᱜ ᱫᱟᱨᱟᱢ ᱥᱮ ᱯᱨᱚᱛᱤᱨᱚᱠᱠᱷᱟ ᱥᱚᱨᱚᱧᱡᱟᱢ ᱨᱚᱯᱛᱟᱱᱤ ᱨᱮᱱᱟᱜ ᱯᱚᱨᱤᱢᱟᱱ 23,000 ᱠᱟᱨᱳᱲ ᱴᱟᱠᱟᱭ ᱯᱟᱨᱚᱢ ᱟᱠᱟᱫᱟ᱾ ᱦᱚᱞᱟᱱᱚᱜ ᱢᱚᱨᱚᱠᱠᱳ ᱨᱮᱭᱟᱜ ᱨᱟᱵᱟ ᱨᱮ ᱚᱱᱟ ᱫᱤᱥᱚᱢ ᱨᱮ ᱦᱮᱱᱟᱜ ᱠᱚ ᱵᱷᱟᱨᱚᱛᱤᱭᱚ ᱠᱚ ᱥᱟᱶᱛᱮ ᱜᱟᱞᱢᱟᱨᱟᱣ ᱨᱮ ᱱᱚᱣᱟᱭ ᱥᱚᱫᱚᱨ ᱟᱠᱟᱫᱟ᱾ ᱥᱚᱨᱠᱟᱨᱤ ᱠᱟᱹᱢᱤᱭᱟᱹ ᱠᱚᱣᱟᱜ ᱰᱤᱮ ᱮᱢᱟᱱ ᱢᱟᱢᱞᱟ ᱨᱮ ᱥᱩᱯᱨᱤᱢ ᱠᱳᱨᱴ ᱨᱮ ᱛᱮᱦᱮᱧ ᱚᱞᱵᱮᱞ ᱵᱚᱠᱛᱚᱵᱵᱚᱭ ᱡᱚᱢᱟ ᱟᱠᱟᱫᱟ ᱯᱚᱱᱚᱛ ᱥᱚᱨᱠᱟᱨ ᱵᱤᱪᱟᱹᱨᱤᱭᱟᱹ ᱥᱚᱧᱡᱚᱭ ᱠᱟᱨᱳᱞ ᱟᱨ ᱵᱤᱯᱩᱞ ᱢᱚᱱᱩᱵᱷᱟᱭ ᱯᱟᱧᱪᱳᱞᱤ ᱛᱟᱹᱠᱤᱱᱟᱜ ᱵᱮᱧᱪ ᱨᱮ ᱛᱮᱦᱮᱧ ᱢᱟᱢᱞᱟ ᱨᱮᱱᱟᱜ ᱥᱩᱱᱟᱹᱱᱤ ᱦᱩᱭᱟ᱾ ᱯᱚᱱᱚᱛ ᱨᱮᱱ ᱟᱭᱤᱱᱡᱤᱵᱤ ᱠᱚᱯᱤᱞ ᱥᱤᱵᱵᱟᱞ ᱞᱟᱯᱷᱟᱝ ᱟᱫᱟᱞᱚᱛ ᱨᱮ ᱥᱚᱫᱚᱨ ᱟᱠᱟᱫᱟᱭ ᱚᱱᱛᱚᱛᱚ 10 ᱜᱚᱴᱟᱝ ᱯᱚᱱᱚᱛ ᱨᱮ ᱩᱯᱚᱵᱷᱳᱠᱛᱟ ᱢᱩᱞᱞᱚ ᱥᱩᱪᱚᱠ ᱥᱮ ᱠᱚᱱᱡᱤᱭᱩᱢᱟᱨ ᱯᱨᱟᱭᱤᱥ ᱤᱱᱰᱮᱠᱥ ᱢᱟᱱᱟᱣ ᱠᱟᱛᱮ ᱰᱤᱮ ᱫᱚ ᱵᱟᱝ ᱮᱢᱚᱜᱚᱜᱼᱟ᱾ 11 ᱟᱨ 12 ᱪᱟᱱᱟᱪ ᱨᱮᱭᱟᱜ ᱨᱮᱱ ᱢᱟᱪᱮᱫ ᱢᱟᱪᱮᱛᱟᱹᱱᱤ ᱵᱟᱦᱟᱞᱤ ᱯᱚᱨᱤᱠᱠᱷᱟ ᱨᱮᱭᱟᱜ ᱢᱚᱰᱮᱞ ᱩᱛᱛᱚᱨ ᱯᱚᱛᱨᱚ ᱱᱤᱭᱟᱹ ᱵᱤᱰᱟᱹᱦᱤ ᱠᱚ 25 ᱢᱟᱹᱦᱤᱛ ᱫᱷᱟᱹᱵᱤᱡ ᱛᱮ ᱢᱚᱛᱟᱢᱚᱛ ᱥᱮ ᱠᱚ ᱪᱮᱞᱮᱧᱡᱽ ᱫᱟᱲᱮᱭᱟᱜᱼᱟ᱾ ᱯᱟᱨᱚᱢᱮᱱ 14 ᱢᱟᱹᱦᱤᱛ ᱨᱮ ᱦᱩᱭ ᱞᱮᱱ ᱚᱱᱟ ᱯᱚᱨᱤᱠᱠᱷᱟ ᱨᱮᱱᱟᱜ ᱮᱱᱥᱟᱨ ᱠᱤ ᱮᱥᱮᱥᱥᱤ ᱥᱚᱫᱚᱨ ᱟᱠᱟᱫᱟ᱾ ᱩᱛᱛᱚᱨ ᱱᱤᱭᱟᱹ ᱟᱯᱚᱛᱛᱤ ᱟᱨ ᱵᱟᱝ ᱢᱚᱛᱟᱢᱚᱛ ᱡᱟᱱᱟᱣ ᱞᱟᱹᱜᱤᱫ ᱛᱮ ᱵᱤᱰᱟᱹᱦᱤ ᱠᱚ ᱯᱨᱚᱥᱱᱚ ᱯᱤᱪᱷᱩ 100 ᱴᱟᱠᱟ ᱠᱟᱛᱮ ᱮᱢᱚᱜ ᱦᱩᱭᱩᱜ ᱛᱟᱠᱚᱣᱟ᱾ ᱵᱤᱥᱮᱥᱚᱜᱽᱜᱚ ᱠᱚᱢᱤᱴᱤᱭᱟᱜ ᱥᱩᱯᱟᱨᱤᱥ ᱞᱮᱠᱟᱨᱮ ᱟᱠᱚᱣᱟᱜ ᱢᱚᱛᱟᱢᱚᱛ ᱥᱚᱴᱷᱤᱠ ᱠᱷᱟᱱ ᱴᱟᱠᱟ ᱠᱚ ᱯᱷᱮᱨᱚᱛ ᱧᱟᱢᱟ᱾ ᱤᱱᱟᱹ ᱛᱟᱭᱚᱢ ᱵᱤᱥᱮᱥᱚᱜᱽᱜᱚ ᱠᱚᱣᱟᱜ ᱢᱚᱛᱟᱢᱚᱛ ᱱᱤᱭᱟᱹ ᱪᱩᱲᱟᱱᱛᱚ ᱩᱛᱛᱚᱨ ᱯᱚᱛᱨᱚ ᱟᱯᱞᱳᱰ ᱠᱚᱨᱟᱣᱜᱼᱟ᱾ ᱫᱟᱨᱟᱠᱟᱱ ᱪᱟᱸᱫᱚ ᱨᱮᱭᱟᱜ ᱢᱩᱪᱟᱹᱫ ᱥᱮᱫ ᱛᱮ ᱞᱤᱠᱷᱤᱛᱚ ᱯᱚᱨᱤᱠᱠᱷᱟ ᱨᱮᱱᱟᱜ ᱚᱨᱡᱚ ᱥᱚᱫᱚᱨᱚᱜᱼᱟ ᱢᱮᱱᱛᱮ ᱠᱚᱢᱤᱥᱚᱱᱮ ᱥᱚᱫᱚᱨ ᱞᱮᱫ ᱛᱟᱦᱮᱸ ᱠᱟᱱ᱾ ᱯᱟᱠ ᱵᱤᱢᱟᱱ ᱦᱟᱱᱟᱛᱮ ᱠᱷᱟᱭᱵᱟᱨ ᱯᱟᱠᱛᱩᱱᱠᱷᱣᱟ ᱯᱨᱚᱫᱮᱥ ᱨᱮ ᱜᱤᱫᱽᱨᱟᱹ ᱛᱤᱨᱞᱟᱹ ᱥᱟᱶᱛᱮ 30 ᱡᱚᱱᱟ ᱠᱚ ᱜᱚᱡ ᱟᱠᱟᱱᱟ᱾ ᱛᱟᱞᱟ ᱧᱤᱫᱟᱹ ᱥᱮᱫ ᱛᱮ ᱯᱟᱠᱤᱥᱛᱟᱱᱤ ᱡᱩᱫᱽᱫᱷᱚ ᱵᱤᱢᱟᱱ JF-17 ᱛᱤᱨᱦᱟ ᱞᱟᱫᱟᱢ ᱨᱮ ᱢᱟᱛᱨᱮᱫᱟᱨᱟ ᱟᱛᱳ ᱨᱮ ᱤᱨᱟᱹᱞ ᱜᱚᱴᱟᱝ LS-6 ᱵᱳᱢᱟᱭ ᱪᱟᱯᱟᱫ ᱥᱮ ᱜᱤᱰᱤ ᱠᱮᱫ ᱨᱮ ᱟᱹᱰᱤ ᱦᱚᱲ ᱠᱚ ᱜᱚᱡ ᱟᱠᱟᱱᱟ ᱢᱮᱱᱛᱮ ᱠᱷᱚᱵᱚᱨ ᱨᱮ ᱵᱟᱰᱟᱭ ᱟᱠᱟᱱᱟ᱾ ᱟᱱᱛᱚᱨᱡᱟᱛᱤᱠ ᱢᱟᱱᱚᱵᱟᱫᱷᱤᱠᱟᱨ ᱥᱚᱝᱥᱛᱷᱟ ᱱᱚᱣᱟ ᱜᱷᱚᱴᱚᱱ ᱨᱮᱱᱟᱜ ᱛᱚᱫᱚᱱᱛᱚ ᱨᱮᱭᱟᱜ ᱫᱟᱹᱵᱤ ᱫᱚᱦᱚ ᱥᱟᱶ ᱥᱟᱶᱛᱮ ᱱᱮ ᱦᱚᱲ ᱠᱚ ᱥᱩᱨᱚᱠᱠᱷᱟ ᱟᱨ ᱡᱟᱦᱟᱸ ᱞᱮᱠᱟᱱᱟᱜ ᱱᱤᱛᱤ ᱞᱚᱝᱜᱷᱚᱱ ᱨᱮᱱᱟᱜ ᱵᱤᱥᱚᱭ ᱯᱟᱱᱛᱷᱟ ᱦᱟᱛᱟᱣ ᱨᱮᱭᱟᱜ ᱟᱵᱮᱫᱚᱱ ᱠᱚ ᱫᱚᱦᱚ ᱟᱠᱟᱫᱟ᱾ ᱯᱚᱱᱚᱛ ᱥᱚᱨᱠᱟᱨ ᱫᱚ ᱱᱤᱭᱟᱹ ᱫᱷᱟᱣ ᱫᱩᱨᱜᱟᱹ ᱯᱩᱡᱟᱹ ᱫᱚ ᱥᱚᱪᱪᱷᱚᱛᱟ ᱟᱨ ᱯᱚᱨᱤᱪᱪᱷᱚᱱᱱᱚᱛᱟ ᱨᱮᱱᱟᱜ ᱫᱟᱹᱭᱠᱟᱹ ᱦᱤᱥᱟᱹᱵ ᱛᱮ ᱥᱟᱵ ᱨᱟᱠᱟᱵ ᱮ ᱠᱷᱚᱡᱚᱜ ᱠᱟᱱᱟ᱾ ᱱᱚᱣᱟ ᱫᱤᱥᱟᱹᱛᱮ ᱡᱷᱚᱛᱚᱢ ᱡᱮᱞᱟ ᱨᱮ ᱯᱩᱡᱟᱹ ᱯᱮᱱᱰᱮᱞ ᱠᱚᱨᱮ ᱱᱤᱨᱢᱚᱞ ᱫᱩᱨᱜᱟᱹ ᱯᱩᱡᱟᱹ ᱚᱵᱷᱤᱡᱟᱱ ᱪᱟᱞᱟᱣ ᱨᱮᱱᱟᱜ ᱮ ᱦᱩᱠᱩᱢ ᱮ ᱮᱢ ᱟᱠᱟᱫᱟ᱾ ᱥᱩᱫᱷᱩ ᱚᱱᱟ ᱫᱚ ᱵᱟᱝᱟ, ᱥᱚᱪᱪᱷᱚᱛᱟ ᱨᱮᱱᱟᱜ ᱠᱟᱹᱢᱤ ᱨᱮᱱᱟᱜ ᱵᱷᱤᱰᱤᱭᱳ ᱯᱷᱩᱴᱮᱡᱽ ᱯᱚᱨᱤᱵᱮᱥ ᱫᱚᱯᱛᱚᱨ ᱨᱮ ᱠᱳᱞ ᱦᱚᱸ ᱢᱮᱱ ᱟᱠᱟᱱᱟ᱾ ᱯᱨᱚᱥᱟᱥᱚᱱᱟᱜ ᱠᱷᱚᱵᱚᱨ ᱨᱮ ᱵᱟᱰᱟᱭ ᱟᱠᱟᱱᱟ, ᱫᱟᱨᱟᱭ ᱠᱟᱱ 25 ᱢᱟᱹᱦᱤᱛ ᱠᱷᱚᱱ 2 ᱚᱠᱴᱳᱵᱚᱨ ᱫᱷᱟᱹᱵᱤᱡ ᱛᱮ ᱱᱚᱣᱟ ᱚᱵᱷᱤᱡᱟᱱ ᱪᱟᱞᱟᱜᱼᱟ᱾ ᱜᱷᱩᱨᱱᱟᱵᱚᱨᱛᱚ ᱟᱨ ᱩᱱᱟᱹ ᱨᱮᱱᱟᱜ ᱚᱨᱥᱚᱝ ᱛᱮ ᱫᱟᱨᱟᱠᱟᱱ ᱠᱚᱭᱮᱠ ᱢᱟᱦᱟ ᱫᱚᱠᱷᱤᱱ ᱵᱚᱝᱜᱚ ᱨᱮᱭᱟᱜ ᱯᱨᱟᱭ ᱡᱷᱚᱛᱚᱢ ᱡᱮᱞᱟ ᱨᱮᱜᱮ ᱡᱷᱤᱯᱤᱨ ᱡᱷᱚᱢᱚᱨ ᱡᱟᱹᱲᱤ ᱨᱮᱱᱟᱜ ᱟᱵᱷᱟᱥ ᱮᱢ ᱟᱠᱟᱫᱟ ᱦᱚᱭ ᱦᱤᱸᱥᱤᱫ ᱫᱚᱯᱛᱚᱨ᱾ ᱩᱯᱚᱠᱩᱞ ᱡᱟᱯᱟᱜ ᱡᱮᱞᱟ ᱠᱚᱨᱮ ᱛᱮᱦᱮᱧ ᱠᱷᱚᱱ ᱥᱮᱨᱢᱟ ᱡᱟᱹᱲᱤ ᱨᱮᱱᱟᱜ ᱯᱚᱨᱤᱢᱟᱱ ᱵᱟᱹᱲᱛᱤᱜᱼᱟ᱾ ᱩᱛᱛᱚᱨ ᱵᱚᱝᱜᱚ ᱨᱮᱦᱚᱸ ᱥᱮᱨᱢᱟ ᱡᱟᱹᱲᱤ ᱦᱩᱭᱩᱜᱼᱟ ᱢᱮᱱᱛᱮ ᱥᱚᱫᱚᱨ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱫᱟᱸᱥᱟᱭ ᱥᱮᱨᱮᱧ, ᱥᱮᱨᱮᱧ ᱮᱫᱟᱭ ᱯᱚᱫᱽᱫᱚᱞᱳᱪᱚᱱ ᱵᱮᱥᱨᱟ᱾ ᱱᱚᱠᱚ ᱜᱩᱨᱩ ᱨᱮᱱ ᱯᱟᱴᱟ ᱯᱟᱴᱱᱤ ᱯᱟᱴᱣᱟ ᱪᱮᱞᱟ ᱫᱮᱥ ᱛᱮᱠᱚ ᱱᱟᱲ ᱟᱹᱜᱩᱭᱮᱱ ᱫᱤᱥᱚᱢ ᱨᱮᱠᱚ ᱢᱟᱰᱨᱟ ᱵᱟᱲᱟ ᱠᱟᱱ᱾ ᱫᱮᱥ ᱛᱮᱠᱚ ᱱᱟᱲ ᱟᱹᱜᱩᱭᱮᱱ ᱫᱤᱥᱚᱢ ᱨᱮᱠᱚ ᱢᱟᱰᱨᱟ ᱵᱟᱲᱟ ᱠᱟᱱ᱾ ᱢᱟᱨᱟᱝ ᱜᱩᱨᱩ ᱨᱮᱱ ᱯᱟᱴᱟ ᱯᱟᱴᱱᱤ ᱯᱟᱴᱣᱟ ᱪᱮᱞᱟ ᱫᱮᱥ ᱛᱮᱠᱚ ᱱᱟᱲ ᱟᱹᱜᱩᱭᱮᱱ ᱫᱤᱥᱚᱢ ᱨᱮᱠᱚ ᱢᱟᱰᱨᱟ ᱵᱟᱲᱟ ᱠᱟᱱ᱾ ᱫᱮᱥ ᱛᱮᱠᱚ ᱱᱟᱲ ᱟᱹᱜᱩ ᱫᱤᱥᱚᱢ ᱨᱮᱠᱚ ᱢᱟᱰᱨᱟ ᱵᱟᱲᱟ ᱠᱟᱱ᱾ ᱪᱮᱛᱮ ᱞᱟᱹᱜᱤᱫ ᱯᱟᱴᱟ ᱯᱟᱴᱱᱤ ᱯᱟᱴᱣᱟ ᱪᱮᱞᱟ ᱫᱮᱥ ᱛᱮᱠᱚ ᱱᱟᱲ ᱟᱹᱜᱩᱭᱮᱱ ᱫᱤᱥᱚᱢ ᱨᱮᱠᱚ ᱢᱟᱰᱨᱟ ᱵᱟᱲᱟ ᱠᱟᱱ᱾ ᱫᱮᱥ ᱛᱮᱠᱚ ᱱᱟᱲ ᱟᱹᱜᱩᱭᱮᱱ ᱫᱤᱥᱚᱢ ᱨᱮᱠᱚ ᱢᱟᱰᱨᱟ ᱵᱟᱲᱟ ᱠᱟᱱ᱾ ᱢᱟᱹᱱᱢᱤ ᱡᱟᱝ ᱠᱚ ᱛᱩᱢᱟᱹᱞ ᱞᱟᱹᱜᱤᱫ ᱫᱤᱥᱚᱢ ᱨᱮᱠᱚ ᱢᱟᱸᱰᱨᱟ ᱵᱟᱲᱟᱭ ᱠᱟᱱ᱾ ᱢᱟᱹᱱᱢᱤ ᱡᱟᱝ ᱠᱚ ᱛᱩᱢᱟᱹᱞ ᱞᱟᱹᱜᱤᱫ ᱫᱤᱥᱚᱢ ᱨᱮᱠᱚ ᱢᱟᱸᱰᱨᱟ ᱵᱟᱲᱟᱭ ᱠᱟᱱ᱾ ᱫᱷᱚᱨᱚᱢ ᱜᱩᱨᱩ ᱨᱮᱱ ᱯᱟᱴ ᱯᱟᱹᱴᱱᱤ ᱯᱟᱴᱣᱟ ᱪᱮᱞᱟ ᱫᱮᱥ ᱛᱮᱠᱚ ᱱᱟᱲ ᱟᱹᱜᱩᱭᱟ, ᱫᱤᱥᱚᱢ ᱨᱮᱠᱚ ᱢᱟᱸᱰᱨᱟ ᱵᱟᱲᱟᱭ ᱠᱟᱱ᱾ ᱫᱮᱥ ᱛᱮᱠᱚ ᱱᱟᱲ ᱟᱹᱜᱩᱭᱟ, ᱫᱤᱥᱚᱢ ᱨᱮᱠᱚ ᱢᱟᱸᱰᱨᱟ ᱵᱟᱲᱟᱭ ᱠᱟᱱ᱾ ᱨᱮ ᱡᱟᱝ ᱠᱚ ᱦᱟᱞᱟᱝ ᱞᱟᱹᱜᱤᱫ ᱫᱮᱥ ᱛᱮᱠᱚ ᱱᱟᱲ ᱟᱹᱜᱩᱭ, ᱢᱟᱹᱱᱢᱤ ᱡᱟᱝ ᱠᱚ ᱛᱩᱢᱟᱹᱞ ᱞᱟᱹᱜᱤᱫ ᱫᱤᱥᱚᱢ ᱨᱮᱠᱚ ᱢᱟᱸᱰᱨᱟ ᱵᱟᱲᱟᱭ ᱠᱟᱱ᱾ ᱢᱟᱹᱱᱢᱤ ᱡᱟᱝ ᱠᱚ ᱛᱩᱢᱟᱹᱞ ᱞᱟᱹᱜᱤᱫ ᱫᱤᱥᱚᱢ ᱨᱮᱠᱚ ᱢᱟᱸᱰᱨᱟ ᱵᱟᱲᱟᱭ ᱠᱟᱱ᱾ ᱫᱟᱸᱥᱟᱭ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱚᱫᱽᱫᱚᱞᱳᱪᱚᱱ ᱵᱮᱥᱨᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱣᱟᱥᱛᱷ ᱱᱟᱨᱤ ᱥᱚᱥᱚᱠᱛ ᱯᱚᱨᱤᱵᱟᱨ ᱚᱵᱷᱤᱡᱟᱱ᱾ ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱮᱫᱟᱭ ᱰᱟᱠᱛᱟᱨ ᱥᱚᱨᱱᱚᱞᱚᱛᱟ ᱥᱚᱨᱮᱱ᱾ ᱥᱣᱟᱥᱛᱷ ᱱᱟᱨᱤ ᱥᱚᱥᱚᱠᱛ ᱯᱚᱨᱤᱵᱟᱨ ᱚᱵᱷᱤᱡᱟᱱ ᱫᱚ ᱜᱚᱴᱟ ᱵᱷᱟᱨᱚᱛ ᱫᱤᱥᱚᱢ ᱨᱮ ᱮᱛᱚᱦᱚᱵ ᱟᱠᱟᱱ ᱥᱯᱮᱥᱟᱞ ᱥᱟᱥᱛᱷᱚ ᱥᱤᱵᱤᱨ ᱥᱮ ᱯᱷᱨᱤ ᱢᱮᱰᱤᱠᱮᱞ ᱠᱮᱢᱯ ᱠᱟᱱᱟ, ᱡᱟᱦᱟᱸ ᱨᱮᱫᱚ ᱥᱯᱮᱥᱟᱞᱤ ᱟᱭᱳ ᱦᱚᱲ ᱠᱚ ᱞᱟᱹᱜᱤᱫ, ᱛᱤᱨᱞᱟᱹ ᱦᱚᱯᱚᱱ ᱠᱚ ᱞᱟᱹᱜᱤᱫ, ᱠᱟᱹᱴᱤᱡ ᱜᱤᱫᱽᱨᱟᱹ ᱠᱚ ᱞᱟᱹᱜᱤᱫ ᱥᱮ ᱦᱟᱢᱟᱞ ᱦᱚᱲᱢᱚ ᱜᱚᱜᱚ ᱛᱟᱠᱚ ᱞᱟᱹᱜᱤᱫ ᱯᱷᱨᱤ ᱢᱮᱰᱤᱠᱮᱞ ᱪᱮᱠᱟᱯ ᱨᱮᱭᱟᱜ ᱵᱮᱵᱚᱥᱛᱟ ᱢᱮᱱᱟᱜᱼᱟ᱾ ᱱᱚᱣᱟ ᱚᱵᱷᱤᱡᱟᱱ ᱫᱚ ᱟᱵᱚᱨᱮᱱ ᱯᱨᱚᱫᱷᱟᱱ ᱢᱚᱱᱛᱨᱤ ᱢᱟᱱᱚᱛᱟᱱ ᱥᱨᱤ ᱱᱚᱨᱮᱱᱫᱨᱚ ᱢᱳᱫᱤ ᱡᱤ ᱦᱚᱛᱮᱛᱮ ᱮᱛᱚᱦᱚᱵ ᱟᱠᱟᱱ ᱯᱨᱳᱜᱨᱟᱢ ᱠᱟᱱᱟ, ᱡᱟᱦᱟᱸ ᱫᱚ 17 ᱥᱮᱯᱴᱮᱢᱵᱚᱨ 2025 ᱠᱷᱚᱱ 2 ᱚᱠᱴᱳᱵᱚᱨ ᱫᱷᱟᱹᱵᱤᱡ ᱪᱟᱹᱞᱩ ᱢᱮᱱᱟᱜᱼᱟ᱾ ᱜᱚᱴᱟ ᱵᱷᱟᱨᱚᱛ ᱫᱤᱥᱚᱢ ᱨᱮ 1 ᱞᱟᱠᱷ ᱠᱷᱚᱱ ᱦᱚᱸ ᱰᱷᱮᱨ ᱥᱟᱥᱛᱷᱚ ᱥᱤᱵᱤᱨ ᱠᱚᱨᱮ medical college, district hospital, community health centre ᱠᱷᱚᱱ ᱥᱯᱮᱥᱟᱞᱤᱥᱴ ᱰᱟᱠᱛᱟᱨ ᱠᱚ ᱥᱟᱨᱵᱷᱤᱥ ᱠᱚ ᱮᱢ ᱮᱫᱟ᱾ ᱦᱮᱞᱛᱷ ᱪᱮᱠᱟᱯ, ᱢᱟᱭᱟᱢ ᱯᱚᱨᱤᱠᱠᱷᱟ, ᱫᱚᱨᱠᱟᱨᱤ ᱨᱟᱱ ᱠᱚ ᱞᱟᱹᱜᱤᱫ ᱡᱟᱦᱟᱱ ᱠᱟᱹᱣᱰᱤ ᱵᱟᱝ ᱞᱟᱜᱟᱜ ᱠᱟᱱᱟ᱾ ᱢᱚᱫᱽᱫᱷᱚ ᱯᱨᱚᱫᱮᱥ ᱨᱮᱭᱟᱜ ᱫᱷᱟᱨ ᱡᱟᱜᱟ ᱠᱷᱚᱱ ᱮᱦᱚᱵ ᱠᱟᱛᱮᱫ ᱱᱚᱣᱟ ᱚᱵᱷᱤᱡᱟᱱ ᱫᱚ ᱜᱚᱴᱟ ᱫᱤᱥᱚᱢ ᱨᱮ ᱪᱟᱹᱞᱩ ᱢᱮᱱᱟᱜᱼᱟ᱾ ᱟᱵᱚ ᱵᱚᱱ ᱵᱟᱰᱟᱭᱟ, ᱟᱭᱳ ᱦᱚᱲ ᱫᱚ ᱟᱵᱚᱣᱟᱜ ᱜᱷᱟᱨᱚᱸᱡᱽ ᱨᱮᱱ ᱵᱷᱤᱛ ᱠᱟᱱᱟ ᱠᱚ, ᱟᱵᱚᱣᱟᱜ ᱥᱚᱢᱟᱡᱽ ᱨᱮᱱ ᱦᱚᱸ ᱵᱷᱤᱛ ᱠᱟᱱᱟ ᱠᱚ᱾ ᱢᱮᱱᱠᱷᱟᱱ ᱜᱚᱴᱟ ᱫᱤᱱ ᱜᱷᱟᱨᱚᱸᱡᱽ ᱨᱮᱭᱟᱜ ᱠᱟᱹᱢᱤ ᱠᱟᱹᱢᱤᱛᱮ ᱥᱮ ᱜᱤᱫᱽᱨᱟᱹ ᱠᱚ ᱥᱟᱢᱵᱲᱟᱣ ᱠᱟᱛᱮᱫ ᱟᱠᱚᱣᱟᱜ ᱦᱚᱲᱢᱚ ᱥᱮᱫ ᱱᱚᱡᱚᱨ ᱵᱷᱟᱜᱮ ᱛᱮ ᱵᱟᱠᱚ ᱮᱢ ᱫᱟᱲᱮᱭᱟᱜ ᱠᱟᱱᱟ, ᱥᱮ ᱡᱚᱢ ᱧᱩ ᱠᱚᱦᱚᱸ ᱵᱷᱟᱜᱮ ᱵᱟᱝ ᱦᱩᱭᱩᱜ ᱠᱟᱱ ᱛᱟᱠᱚᱣᱟ᱾ ᱟᱭᱢᱟ ᱜᱷᱟᱨᱚᱸᱡᱽ ᱢᱮᱱᱟᱜᱼᱟ ᱡᱟᱦᱟᱸ ᱨᱮᱫᱚ ᱟᱭᱳ ᱦᱚᱲᱟᱜ ᱯᱩᱥᱴᱤ ᱥᱮ ᱨᱩᱣᱟᱹ ᱟᱡᱟᱨ ᱵᱟᱠᱚ ᱢᱚᱱᱮᱭᱟᱜ ᱠᱟᱱᱟ᱾ ᱚᱞᱚᱜ ᱯᱟᱲᱦᱟᱣ ᱨᱮᱭᱟᱜ ᱚᱵᱷᱟᱵ ᱠᱷᱟᱹᱛᱤᱨ ᱛᱮ ᱥᱮ ᱠᱟᱹᱣᱰᱤ ᱚᱵᱷᱟᱵ ᱛᱮ ᱥᱮ ᱥᱚᱪᱮᱛᱚᱱᱚᱛᱟ ᱚᱵᱷᱟᱵ ᱛᱮ ᱟᱭᱳ ᱦᱚᱲ ᱠᱚ ᱮᱢᱚᱱ ᱠᱤᱪᱷᱩ ᱨᱩᱣᱟᱹ ᱟᱡᱟᱨ ᱨᱮᱠᱚ ᱯᱟᱲᱟᱜ ᱠᱟᱱᱟ, ᱡᱟᱦᱟᱸ ᱫᱚ ᱯᱟᱹᱦᱤᱞ ᱨᱮᱜᱮ ᱥᱟᱵ ᱧᱟᱢ ᱞᱮᱱᱠᱷᱟᱱ ᱵᱟᱝ ᱠᱚ ᱦᱟᱨᱚᱱ ᱠᱚᱜᱼᱟ᱾ ᱥᱩᱥᱛᱷᱚ ᱦᱟᱢᱟᱞ ᱦᱚᱲᱢᱚ ᱜᱚᱜᱚ ᱠᱷᱚᱱ ᱜᱮ ᱥᱩᱥᱛᱷᱚ ᱜᱤᱫᱽᱨᱟᱹ ᱠᱚ ᱡᱟᱱᱟᱢᱚᱜᱼᱟ, ᱡᱟᱦᱟᱸ ᱫᱚ ᱨᱟᱥᱴᱨᱚ ᱱᱤᱨᱢᱟᱱ ᱨᱮ, ᱥᱩᱥᱛᱷᱚ ᱥᱚᱢᱟᱡᱽ ᱛᱮᱭᱟᱨ ᱨᱮ ᱟᱹᱰᱤ ᱢᱟᱨᱟᱝ ᱫᱟᱣ ᱮ ᱦᱟᱛᱟᱣ ᱮᱫᱟ᱾ ᱱᱚᱣᱟ ᱠᱚ ᱦᱩᱫᱤᱥ ᱠᱟᱛᱮ ᱜᱮ ᱠᱮᱴᱮᱡ ᱛᱤᱨᱞᱟᱹ ᱥᱚᱢᱟᱡᱽ ᱥᱮ ᱥᱚᱥᱚᱠᱛᱚ ᱱᱟᱨᱤ ᱛᱮᱭᱟᱨ ᱩᱭᱦᱟᱹᱨ ᱵᱷᱟᱵᱽᱱᱟ ᱛᱮᱜᱮ ᱱᱚᱣᱟ ᱚᱵᱷᱤᱡᱟᱱ ᱫᱚ ᱮᱛᱚᱦᱚᱵ ᱟᱠᱟᱱᱟ᱾ ᱥᱣᱟᱥᱛᱷ ᱱᱟᱨᱤ ᱥᱚᱥᱚᱠᱛ ᱯᱚᱨᱤᱵᱟᱨ ᱚᱵᱷᱤᱡᱟᱱ ᱨᱮ ᱠᱟᱹᱴᱤᱡ ᱜᱤᱫᱽᱨᱟᱹ ᱠᱷᱚᱱ ᱮᱛᱚᱦᱚᱵ ᱠᱟᱛᱮ ᱡᱚᱛᱚ ᱵᱚᱭᱮᱥ ᱨᱮᱱ ᱛᱤᱨᱞᱟᱹ ᱦᱚᱯᱚᱱ, ᱡᱚᱛᱚ ᱵᱚᱭᱮᱥ ᱨᱮᱱ ᱟᱭᱳ ᱦᱚᱲ, ᱦᱟᱢᱟᱞ ᱦᱚᱲᱢᱚ ᱜᱚᱜᱚ ᱠᱚ, ᱱᱟᱣᱟ ᱡᱟᱱᱟᱢ ᱟᱠᱟᱱ ᱜᱤᱫᱽᱨᱟᱹ ᱠᱚ ᱞᱟᱹᱜᱤᱫ ᱡᱚᱛᱚ ᱨᱚᱠᱚᱢᱟᱜ ᱪᱤᱠᱤᱛᱥᱟ ᱥᱩᱵᱤᱫᱷᱟ ᱧᱟᱢᱚᱜ ᱠᱟᱱᱟ᱾ ᱠᱟᱹᱴᱤᱡ ᱜᱤᱫᱽᱨᱟᱹ ᱠᱚᱣᱟᱜ ᱵᱤᱱᱟᱹ ᱠᱟᱹᱣᱰᱤ ᱛᱮ ᱨᱟᱱ, ᱢᱟᱭᱟᱢ ᱯᱚᱨᱤᱠᱠᱷᱟ, ᱴᱤᱠᱟᱠᱚᱨᱚᱱ ᱦᱚᱸ ᱦᱩᱭᱩᱜ ᱠᱟᱱᱟ᱾ ᱛᱤᱨᱞᱟᱹ ᱦᱚᱯᱚᱱ ᱠᱚ ᱥᱮ ᱟᱭᱳ ᱦᱚᱲ ᱠᱚ ᱞᱟᱹᱜᱤᱫ ᱯᱩᱥᱴᱤ ᱵᱤᱠᱟᱥ ᱞᱟᱹᱜᱤᱫ ᱯᱚᱨᱟᱢᱚᱨᱥᱚ, ᱦᱚᱲᱢᱚ ᱨᱮ ᱠᱚᱢ ᱢᱟᱭᱟᱢ ᱨᱮᱭᱟᱜ ᱪᱤᱠᱤᱛᱥᱟ, ᱢᱮᱱᱥᱴᱨᱩᱣᱟᱞ ᱦᱟᱭᱡᱤᱱ ᱥᱮ ᱢᱟᱥᱤᱠ ᱥᱟᱥᱛᱷᱚ ᱞᱟᱹᱜᱤᱫ ᱯᱚᱨᱟᱢᱚᱨᱥᱚ ᱠᱚ ᱮᱢᱚᱜ ᱠᱟᱱᱟ᱾ ᱟᱨᱦᱚᱸ ᱚᱠᱟ ᱯᱚᱨᱤᱥᱮᱵᱟ ᱧᱟᱢᱚᱜ ᱠᱟᱱᱟ, ᱚᱱᱟ ᱠᱚᱫᱚ ᱦᱩᱭᱩᱜ ᱠᱟᱱᱟ ᱢᱮᱫ ᱪᱮᱠᱟᱯ, ᱰᱟᱴᱟ ᱪᱮᱠᱟᱯ, ENT ᱵᱤᱵᱷᱟᱜᱽ, ᱚᱠᱟ ᱫᱚ ᱞᱩᱛᱩᱨ, ᱢᱩ, ᱦᱚᱴᱚᱜ ᱨᱮᱭᱟᱜ ᱡᱟᱦᱟᱱ ᱚᱥᱩᱵᱤᱫᱷᱟ ᱨᱮᱭᱟᱜ ᱪᱮᱠᱟᱯ, ᱵᱞᱟᱰ ᱯᱨᱮᱥᱟᱨ ᱪᱮᱠᱟᱯ, ᱦᱟᱭ ᱯᱨᱮᱥᱟᱨ ᱨᱮᱭᱟᱜ ᱪᱤᱠᱤᱛᱥᱟ, ᱢᱟᱭᱟᱢ ᱨᱮ ᱥᱩᱜᱟᱨ ᱪᱮᱠᱟᱯ ᱥᱮ ᱰᱟᱭᱟᱵᱮᱴᱤᱥ ᱨᱮᱭᱟᱜ ᱪᱤᱠᱤᱛᱥᱟ, ᱛᱷᱟᱭᱨᱚᱭᱮᱰ ᱨᱮᱭᱟᱜ ᱪᱮᱠᱟᱯ ᱟᱨ ᱪᱤᱠᱤᱛᱥᱟ, ᱡᱟᱦᱟᱸ ᱨᱮᱫᱚ ᱳᱡᱚᱱ ᱰᱷᱮᱨᱚᱜᱼᱟ ᱟᱨ ᱦᱚᱲᱢᱚ ᱦᱟᱹᱥᱩᱣᱟ, ᱴᱤᱵᱤ ᱨᱮᱭᱟᱜ ᱴᱮᱥᱴ, ᱯᱷᱨᱤ ᱛᱮ ᱴᱤᱵᱤ ᱨᱮᱭᱟᱜ ᱨᱟᱱ, ᱴᱤᱵᱤ ᱨᱩᱜᱤᱭᱟᱜ ᱡᱚᱢ ᱧᱩ ᱨᱮᱭᱟᱜ ᱠᱷᱚᱨᱚᱪ, ᱴᱤᱵᱤ ᱨᱩᱜᱤ ᱪᱤᱠᱤᱛᱥᱟ ᱜᱚᱲᱚᱣᱟᱭ ᱞᱟᱹᱜᱤᱫ ᱱᱤᱥᱪᱚᱭ ᱢᱤᱛᱨᱚ ᱧᱟᱢ ᱨᱮᱭᱟᱜ ᱵᱮᱵᱚᱥᱛᱷᱟ ᱦᱚᱸ ᱦᱮᱱᱟᱜᱼᱟ᱾ ᱛᱤᱨᱞᱟᱹ ᱦᱚᱯᱚᱱ ᱠᱚ, ᱜᱚᱜᱚ ᱠᱚ, ᱟᱭᱳ ᱛᱟᱠᱚᱣᱟᱜ ᱜᱟᱭᱱᱳᱠᱳᱞᱚᱡᱤᱠᱟᱞ ᱥᱚᱢᱚᱥᱥᱟ ᱨᱮᱭᱟᱜ ᱪᱤᱠᱤᱛᱥᱟ ᱦᱚᱸ ᱧᱟᱢᱚᱜ ᱠᱟᱱᱟ᱾ ᱴᱮᱞᱤᱢᱮᱰᱤᱥᱤᱱ ᱥᱩᱵᱤᱫᱷᱟ, ᱡᱟᱦᱟᱸ ᱫᱚ ᱵᱷᱤᱰᱤᱭᱳ ᱠᱚᱞ ᱛᱮ ᱟᱛᱳ ᱫᱤᱥᱚᱢ ᱠᱷᱚᱱ ᱥᱯᱮᱥᱟᱞᱤᱥᱴ ᱰᱟᱠᱛᱟᱨᱟᱜ ᱪᱤᱠᱤᱛᱥᱟ ᱧᱟᱢ ᱨᱮᱭᱟᱜ ᱵᱮᱵᱚᱥᱛᱷᱟ, ᱚᱱᱟ ᱦᱚᱸ ᱢᱮᱱᱟᱜᱼᱟ᱾ ᱦᱤᱢᱳᱜᱞᱳᱵᱤᱱ ᱴᱮᱥᱴ ᱥᱮ ᱦᱚᱲᱢᱚ ᱨᱮ ᱢᱟᱭᱟᱢ ᱠᱚᱢ ᱨᱮᱭᱟᱜ ᱪᱤᱠᱤᱛᱥᱟ ᱦᱚᱸ ᱧᱟᱢᱚᱜ ᱠᱟᱱᱟ᱾ ᱥᱤᱠᱮᱞ ᱥᱮᱞ ᱮᱱᱤᱢᱤᱭᱟ ᱟᱡᱟᱨ ᱨᱮᱭᱟᱜ ᱥᱠᱨᱤᱱᱤᱝ ᱴᱮᱥᱴ ᱦᱚᱸ ᱦᱩᱭᱩᱜ ᱠᱟᱱᱟ᱾ ᱚᱱᱟ ᱪᱷᱟᱲᱟ ᱦᱚᱸ ᱪᱟᱢᱲᱟ ᱨᱮᱭᱟᱜ ᱟᱡᱟᱨ, ᱱᱟᱨᱵᱷ ᱨᱮᱭᱟᱜ, ᱡᱟᱝ ᱨᱮᱭᱟᱜ ᱟᱡᱟᱨ ᱨᱮᱭᱟᱜ ᱦᱚᱸ ᱪᱤᱠᱤᱛᱥᱟ ᱦᱩᱭᱩᱜ ᱠᱟᱱᱟ᱾ ᱢᱟᱱᱚᱥᱤᱠ ᱨᱳᱜᱽ ᱨᱮᱭᱟᱜ ᱪᱤᱠᱤᱛᱥᱟ ᱧᱟᱢᱚᱜ ᱠᱟᱱᱟ, ᱨᱟᱱ ᱮᱢᱟᱱ ᱠᱚ ᱧᱟᱢᱚᱜ ᱠᱟᱱᱟ᱾ ᱚᱱᱟ ᱪᱷᱟᱲᱟ ᱦᱚᱸ VIA testing, ᱡᱟᱦᱟᱸ ᱫᱚ ᱠᱩᱲᱤ ᱦᱚᱯᱚᱱᱟᱜ ᱥᱟᱨᱵᱷᱟᱭᱠᱟᱞ ᱠᱮᱱᱥᱟᱨ ᱨᱮᱭᱟᱜ ᱴᱮᱥᱴ ᱠᱟᱱᱟ, ᱚᱱᱟ ᱨᱮᱱᱟᱜ ᱦᱚᱸ ᱵᱮᱵᱚᱥᱛᱷᱟ ᱢᱮᱱᱟᱜᱼᱟ᱾ ᱤᱱᱟᱹ ᱪᱷᱟᱲᱟ ᱦᱚᱸ ᱟᱭᱩᱥᱢᱟᱱ ᱠᱟᱨᱰ ᱵᱤᱛᱚᱨᱚᱱ, MCP card ᱵᱤᱛᱚᱨᱚᱱ, ᱡᱟᱦᱟᱸ ᱫᱚ ᱦᱟᱢᱟᱞ ᱦᱚᱲᱢᱚ ᱜᱚᱜᱚ ᱛᱟᱠᱚ ᱞᱟᱹᱜᱤᱫ ᱠᱟᱨᱰ ᱠᱟᱱᱟ, ᱚᱱᱟ ᱵᱮᱵᱚᱥᱛᱷᱟ ᱦᱚᱸ ᱦᱮᱱᱟᱜᱼᱟ᱾ ᱚᱱᱟ ᱪᱷᱟᱲᱟ ᱦᱚᱸ ᱱᱤᱭᱟᱹ ᱚᱵᱷᱤᱡᱟᱱ ᱨᱮ HPV vaccine ᱠᱚ ᱮᱢᱚᱜ ᱠᱟᱱᱟ ᱠᱩᱲᱤ ᱦᱚᱯᱚᱱ ᱠᱚ ᱞᱟᱹᱜᱤᱫ, ᱡᱟᱦᱟᱸ ᱫᱚ ᱥᱟᱨᱵᱷᱟᱭᱠᱟᱞ ᱠᱮᱱᱥᱟᱨ ᱯᱨᱤᱵᱷᱮᱱᱴ ᱞᱟᱹᱜᱤᱫ ᱵᱷᱮᱠᱥᱤᱱ ᱠᱟᱱᱟ᱾ ᱟᱭᱳ ᱦᱚᱲ ᱠᱚᱣᱟᱜ ᱥᱟᱨᱵᱷᱟᱭᱠᱟᱞ ᱠᱮᱱᱥᱟᱨ ᱜᱮ ᱮᱠᱢᱟᱛᱨᱚ ᱠᱮᱱᱥᱟᱨ ᱠᱟᱱᱟ, ᱡᱟᱦᱟᱸ ᱫᱚ ᱵᱷᱮᱠᱥᱤᱱ ᱛᱮᱵᱚᱱ ᱟᱴᱠᱟᱣ ᱫᱟᱲᱮᱭᱟᱜᱼᱟ᱾ ᱟᱵᱚ ᱵᱷᱟᱨᱚᱛ ᱫᱤᱥᱚᱢ ᱨᱮ ᱟᱛᱳ ᱠᱚᱨᱮ ᱟᱭᱢᱟ ᱟᱭᱳ ᱦᱚᱲ ᱥᱟᱨᱵᱷᱟᱭᱠᱟᱞ ᱠᱮᱱᱥᱟᱨ ᱛᱮᱠᱚ ᱜᱩᱡᱩᱜ ᱠᱟᱱᱟ᱾ ᱱᱚᱣᱟ HPV vaccine ᱛᱮ ᱱᱤᱭᱟᱹ ᱠᱮᱱᱥᱟᱨ ᱵᱚᱱ ᱟᱴᱠᱟᱣ ᱫᱟᱲᱮᱭᱟᱜᱼᱟ᱾ ᱱᱤᱭᱟᱹ ᱪᱷᱟᱲᱟ ᱦᱚᱸ ᱟᱭᱳ ᱦᱚᱲ ᱠᱚᱣᱟᱜ ᱯᱩᱥᱴᱤ ᱥᱚᱢᱚᱱᱫᱷᱮ ᱡᱳᱨ ᱦᱚᱸᱠᱚ ᱮᱢ ᱟᱠᱟᱫᱟ ᱱᱤᱭᱟᱹ ᱚᱵᱷᱤᱡᱟᱱ ᱨᱮ᱾ ᱟᱵᱚ ᱵᱚᱱ ᱵᱟᱰᱟᱭᱟ, ᱜᱷᱟᱨᱚᱸᱡᱽ ᱨᱮ ᱟᱭᱳ ᱦᱚᱲᱟᱜ ᱯᱩᱥᱴᱤ ᱡᱚᱛᱚ ᱠᱷᱚᱱ ᱚᱵᱚᱦᱮᱞᱟᱜ ᱠᱟᱱᱟ᱾ ᱚᱲᱟᱜ ᱨᱮ ᱡᱚᱛᱚ ᱦᱚᱲ ᱡᱚᱢ ᱠᱟᱛᱮᱫ ᱡᱟ ᱥᱟᱨᱮᱡᱚᱜᱼᱟ, ᱚᱱᱟᱜᱮ ᱟᱭᱳ ᱦᱚᱲ ᱠᱚ ᱡᱚᱢᱟ, ᱱᱚᱣᱟ ᱦᱚᱸᱵᱚᱱ ᱧᱮᱞ ᱟᱠᱟᱫᱟ᱾ ᱜᱚᱴᱟ ᱫᱤᱱ ᱠᱟᱹᱢᱤ ᱥᱟᱹᱛ ᱠᱟᱛᱮᱫ ᱥᱚᱢᱚᱭ ᱨᱮ ᱡᱚᱢ ᱦᱚᱸ ᱵᱟᱠᱚ ᱧᱟᱢ ᱮᱫᱟ, ᱪᱮᱫ ᱠᱚ ᱡᱚᱢ ᱵᱷᱟᱜᱮᱭᱟ, ᱚᱱᱟ ᱦᱚᱸ ᱵᱟᱠᱚ ᱵᱟᱰᱟᱭ ᱧᱟᱢ ᱮᱫᱟ᱾ ᱱᱚᱣᱟ ᱠᱚ ᱞᱟᱹᱜᱤᱫ ᱛᱮ ᱱᱤᱭᱩᱴᱨᱤᱥᱚᱱ ᱮᱰᱵᱷᱟᱭᱤᱥ ᱥᱮ ᱯᱩᱥᱴᱤ ᱨᱮᱭᱟᱜ ᱜᱟᱞᱚᱪ ᱦᱚᱸ ᱱᱚᱣᱟ ᱚᱵᱷᱤᱡᱟᱱ ᱨᱮ ᱜᱩᱨᱩᱛᱛᱚᱭ ᱧᱟᱢ ᱟᱠᱟᱫᱟ᱾ ᱡᱟᱛᱮ ᱟᱵᱚᱨᱮᱱ ᱛᱤᱨᱞᱟᱹ ᱠᱚ, ᱟᱭᱳ ᱦᱚᱲ ᱠᱚ ᱦᱚᱲᱢᱚ ᱥᱮᱡ ᱛᱮ ᱠᱮᱴᱮᱡ ᱠᱚ ᱛᱮᱭᱟᱨᱚᱜ, ᱡᱟᱛᱮ ᱜᱷᱟᱨᱚᱸᱡᱽ, ᱥᱚᱢᱟᱡᱽ ᱟᱨ ᱚᱱᱠᱟᱛᱮ ᱟᱵᱚᱣᱟᱜ ᱵᱷᱟᱨᱚᱛ ᱫᱤᱥᱚᱢ ᱦᱚᱸ ᱥᱟᱥᱛᱷᱚᱵᱟᱱ ᱛᱮᱭᱟᱨᱚᱜ ᱢᱟ᱾ ᱠᱟᱨᱚᱱ ᱢᱤᱫᱴᱟᱝ ᱚᱞᱚᱜ ᱯᱟᱲᱦᱟᱣ ᱵᱟᱰᱟᱭ, ᱥᱚᱪᱮᱛᱚᱱ, ᱥᱟᱥᱛᱷᱚᱵᱟᱱ ᱟᱭᱳ ᱠᱷᱚᱱ ᱜᱮ ᱠᱮᱴᱮᱡ ᱜᱷᱟᱨᱚᱸᱡᱽ ᱛᱮᱭᱟᱨᱚᱜᱼᱟ᱾ ᱱᱮᱛᱟᱨ ᱟᱨᱦᱚᱸ ᱧᱮᱞᱚᱜᱚᱜ ᱠᱟᱱᱟ, ᱞᱟᱭᱤᱯᱷᱥᱴᱟᱭᱤᱞ ᱵᱚᱫᱚᱞ ᱠᱟᱨᱚᱱ ᱛᱮ ᱥᱮ ᱵᱟᱝ ᱵᱟᱰᱟᱭ ᱠᱷᱟᱹᱛᱤᱨ ᱛᱮ ᱥᱚᱦᱚᱨ ᱵᱟᱡᱟᱨ ᱠᱚᱨᱮᱱ ᱦᱚᱲ ᱠᱚ ᱥᱮ ᱟᱛᱳ ᱫᱤᱥᱚᱢ ᱨᱮᱱ ᱦᱚᱲ ᱠᱚ ᱚᱲᱟᱜ ᱵᱟᱦᱨᱮ ᱨᱮᱱᱟᱜ ᱡᱚᱢ ᱧᱩ ᱠᱚ ᱰᱷᱮᱨ ᱟᱠᱟᱫᱟ᱾ ᱡᱚᱢᱟᱜ ᱧᱩᱣᱟᱜ ᱨᱮ ᱪᱤᱱᱤ ᱰᱷᱮᱨ ᱠᱚ ᱮᱢ ᱮᱫᱟ, ᱥᱩᱱᱩᱢ ᱰᱷᱮᱨ ᱠᱚ ᱮᱢ ᱮᱫᱟ᱾ ᱱᱚᱣᱟ ᱠᱚ ᱠᱟᱨᱚᱱ ᱛᱮ ᱟᱭᱢᱟ ᱞᱟᱭᱤᱯᱷᱥᱴᱟᱭᱤᱞ ᱟᱡᱟᱨ, ᱡᱮᱢᱚᱱ ᱳᱡᱚᱱ ᱰᱷᱮᱨᱚᱜ ᱨᱮᱭᱟᱜ ᱟᱡᱟᱨ, ᱵᱞᱟᱰ ᱯᱨᱮᱥᱟᱨ ᱰᱷᱮᱨᱚᱜ ᱨᱮᱭᱟᱜ ᱟᱡᱟᱨ, ᱵᱞᱟᱰ ᱥᱩᱜᱟᱨ ᱰᱷᱮᱨᱚᱜ ᱨᱮᱭᱟᱜ ᱟᱡᱟᱨ, ᱛᱷᱟᱭᱨᱚᱭᱮᱰ ᱨᱮᱭᱟᱜ ᱨᱳᱜᱽ ᱠᱚ ᱧᱟᱧᱟᱢ ᱠᱟᱱᱟ᱾ ᱟᱵᱚ ᱡᱩᱫᱤ ᱱᱟᱥᱮᱭᱟᱜ ᱵᱚᱱ ᱥᱚᱱᱛᱚᱨ ᱞᱮᱱᱠᱷᱟᱱ, ᱛᱚᱵᱮ ᱱᱚᱣᱟ ᱠᱚ ᱨᱳᱜᱽ ᱵᱚᱱ ᱟᱴᱠᱟᱣ ᱫᱟᱨᱟᱢ ᱫᱟᱲᱮᱭᱟᱜᱼᱟ᱾ ᱚᱱᱟᱛᱮ ᱢᱟᱱᱚᱛᱟᱱ ᱯᱨᱚᱫᱷᱟᱱ ᱢᱚᱱᱛᱨᱤ ᱥᱨᱤ ᱱᱚᱨᱮᱱᱫᱨᱚ ᱢᱳᱫᱤ ᱡᱤ ᱱᱤᱭᱟᱹ